ᱛᱮᱦᱮᱧ ᱫᱚ ᱱᱟᱦᱟᱜ ᱵᱚᱱ ᱦᱮᱡ ᱟᱠᱟᱱᱟ ᱱᱚᱜᱼᱚᱭ ᱢᱟᱹᱨᱥᱟᱹᱯᱟᱲ ᱠᱩᱠᱩ ᱱᱟᱹᱭ ᱜᱷᱟᱴ᱾ ᱛᱚ ᱱᱚᱰᱮ ᱟᱹᱰᱤ ᱟᱭᱢᱟ ᱚᱥᱴᱤ ᱠᱚ ᱥᱟᱵ ᱠᱟᱛᱮ ᱠᱚ ᱦᱮᱡ ᱟᱠᱟᱱᱟ᱾ ᱟᱨ ᱱᱚᱰᱮ ᱫᱚ ᱚᱠᱚᱭ ᱫᱚ ᱟᱭᱳᱭ ᱟᱫ ᱟᱠᱟᱫᱮᱭᱟ, ᱚᱠᱚᱭ ᱫᱚ ᱵᱟᱵᱟᱭ ᱟᱫ ᱟᱠᱟᱫᱮᱭᱟ, ᱚᱠᱚᱭ ᱫᱚ ᱡᱤᱛᱟᱹᱭ ᱟᱫ ᱟᱠᱟᱫᱮᱭᱟ᱾ ᱛᱚ ᱟᱵᱚ ᱥᱟᱶᱛᱮ ᱠᱤᱪᱷᱩ ᱜᱚᱢᱠᱮ ᱠᱚ ᱢᱮᱱᱟᱜ ᱠᱚᱣᱟ, ᱩᱱᱠᱩ ᱠᱷᱚᱱᱟᱜ ᱠᱤᱪᱷᱩ ᱠᱷᱟᱴᱚ ᱢᱟᱪᱷᱟᱛᱮ ᱩᱯᱨᱩᱢ ᱵᱚᱱ ᱤᱫᱤᱭᱟ᱾ ᱜᱚᱢᱠᱮ, ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱟᱪᱪᱷᱟ, ᱟᱹᱞᱤᱧ ᱫᱚ ᱜᱚᱬᱮᱥ ᱪᱚᱸᱫᱽᱨᱚ ᱦᱮᱢᱵᱨᱚᱢ᱾ ᱟᱹᱛᱩ ᱫᱚ ᱦᱩᱭᱩᱜ ᱠᱟᱱᱟ ᱢᱟᱨᱟᱝ ᱢᱩᱰᱩ, ᱚᱱᱟ ᱵᱷᱚᱸᱡᱽ ᱫᱤᱥᱚᱢ ᱨᱮᱱᱟᱜ ᱛᱤᱨᱤᱝ ᱵᱞᱚᱠ᱾ ᱛᱮᱦᱮᱧ ᱱᱚᱣᱟ ᱱᱩᱱᱟᱹᱜ ᱢᱟᱨᱟᱝ ᱜᱟᱰᱟ ᱜᱷᱟᱴ ᱨᱮ ᱦᱚᱲ ᱜᱩᱨᱩᱯ ᱜᱩᱨᱩᱯ, ᱛᱚ ᱪᱮᱫᱟᱜ ᱢᱮᱱᱛᱮ ᱛᱮᱦᱮᱧ ᱱᱚᱰᱮ ᱵᱤᱱ ᱦᱮᱡ ᱟᱠᱟᱱᱟ? ᱟᱪᱪᱷᱟ, ᱱᱚᱝᱠᱟ ᱠᱟᱛᱷᱟ ᱫᱚ ᱱᱚᱝᱠᱟ ᱠᱟᱱᱟ, ᱟᱹᱞᱤᱧᱟᱜ ᱥᱚᱲᱩ ᱵᱷᱟᱭ ᱢᱤᱫᱴᱮᱱ ᱱᱚᱰᱮ ᱢᱮᱱᱟᱜᱼᱟ ᱡᱟᱱᱵᱟᱦᱲᱤ᱾ ᱟᱪᱪᱷᱟ, ᱩᱱᱠᱤᱱᱤᱡ ᱱᱟᱦᱟᱜ ᱟᱭᱳ ᱦᱚᱲ ᱠᱤᱱ ᱵᱚᱸᱜᱟ ᱟᱠᱟᱱᱟ᱾ ᱵᱚᱸᱜᱟ ᱛᱟᱞᱟ ᱟᱠᱟᱱᱟ᱾ ᱦᱳᱭ, ᱩᱱᱠᱤᱱᱟᱜ ᱡᱟᱝ ᱵᱟᱦᱟ ᱟᱹᱜᱩ ᱠᱟᱛᱮ ᱞᱮ ᱦᱮᱡ ᱟᱠᱟᱱᱟ᱾ ᱛᱚ ᱜᱚᱢᱠᱮ, ᱱᱚᱰᱮᱱᱟᱜ ᱟᱨᱚ ᱠᱟᱛᱷᱟ ᱫᱚᱧ ᱮᱥᱮᱫ ᱧᱚᱜ ᱜᱚᱫ ᱵᱤᱱᱟ᱾ ᱟᱵᱚ ᱥᱮᱫᱟᱭ ᱦᱟᱯᱲᱟᱢ ᱠᱚᱠᱚ ᱢᱮᱱᱟ ᱡᱮ ᱠᱩᱠᱩ ᱱᱟᱹᱭ ᱜᱷᱟᱴ ᱨᱮᱫᱚ ᱟᱭᱳ ᱦᱚᱲ ᱠᱚ ᱪᱮ ᱢᱟᱹᱭ ᱦᱚᱲ ᱠᱚᱫᱚ ᱵᱟᱠᱚ ᱦᱤᱡᱩᱜᱼᱟ ᱢᱮᱱᱛᱮ᱾ ᱛᱚ ᱱᱚᱰᱮ ᱢᱟ ᱩᱱᱟᱹᱜ ᱜᱟᱫᱮᱞ ᱜᱟᱫᱮᱞ ᱦᱚᱲ ᱛᱟᱞᱟ ᱟᱭᱳ ᱠᱚ ᱢᱟᱹᱭ ᱠᱚ ᱵᱟᱝᱟ, ᱱᱚᱰᱮ ᱦᱮᱡ ᱠᱟᱛᱮ ᱚᱱᱟ ᱞᱤᱧ ᱵᱷᱟᱹᱵᱤ ᱠᱮᱜᱼᱟ᱾ ᱚᱵᱚᱥᱥᱳᱭ ᱟᱞᱮ ᱥᱮᱫ ᱚᱱᱠᱟᱱᱟᱜ ᱱᱟᱦᱟᱜ ᱚᱱᱠᱟ ᱵᱟᱠᱚ ᱪᱟᱞᱟᱜᱼᱟ ᱟᱭᱳ ᱠᱚ ᱤᱭᱟᱹ ᱠᱚᱢᱟ᱾ ᱟᱫᱚ ᱪᱤᱱᱛᱟᱹ ᱧᱚᱜ ᱜᱮᱭᱟ᱾ ᱦᱳᱭ, ᱦᱳᱭ, ᱢᱟᱱᱮ ᱪᱤᱱᱛᱟᱹ ᱧᱚᱜ ᱜᱮᱭᱟ᱾ ᱱᱚᱰᱮ ᱡᱮᱞᱤᱧ ᱧᱮᱞ ᱠᱮᱜᱼᱟ, ᱟᱭᱳ ᱠᱚ ᱤᱭᱟᱹ ᱠᱚ ᱡᱚᱛᱚ ᱠᱚ ᱦᱤᱡᱩᱜ ᱠᱟᱱᱟ, ᱵᱚᱭᱦᱟ ᱢᱤᱥᱨᱟ ᱡᱚᱛᱚ ᱠᱚ ᱦᱤᱡᱩᱜ ᱠᱟᱱᱟ᱾ ᱟᱹᱰᱤ ᱨᱟᱹᱥᱠᱟᱹ ᱜᱮ, ᱟᱹᱰᱤ ᱨᱟᱹᱥᱠᱟᱹ᱾ ᱢᱟᱱᱮ ᱡᱟᱦᱟᱸᱭ ᱛᱟᱵᱚ ᱜᱚᱡ ᱜᱩᱨᱮᱱ ᱩᱱᱤ ᱨᱟᱹᱥᱠᱟᱹ ᱛᱮᱜᱮ ᱪᱟᱞᱟᱜᱼᱟᱭ, ᱮᱱᱮᱡ ᱥᱮᱨᱮᱧ ᱫᱚ ᱵᱤᱫᱟᱹᱭᱮᱭᱟ᱾ ᱚᱱᱟ ᱟᱹᱰᱤ ᱱᱟᱯᱟᱭ ᱠᱟᱛᱷᱟ᱾ ᱱᱚᱣᱟ ᱠᱟᱞᱪᱟᱨ ᱜᱚᱴᱟ ᱜᱮ ᱦᱩᱭᱩᱜ ᱨᱮᱱᱟᱜ ᱠᱟᱛᱷᱟ, ᱡᱚᱛᱚ ᱵᱚ ᱟᱹᱵᱤᱱ ᱱᱚᱣᱟ ᱛᱤᱱᱟᱹᱜ ᱵᱤᱱ ᱟᱹᱰᱤ ᱟᱹᱰᱤ ᱞᱤᱧ ᱥᱟᱨᱦᱟᱣᱮᱜᱼᱟ᱾ ᱱᱚᱣᱟ ᱫᱚ ᱡᱚᱛᱚ ᱥᱮᱫ ᱜᱮ ᱦᱩᱭᱩᱜ ᱨᱮᱱᱟᱜ ᱠᱟᱛᱷᱟ᱾ ᱟᱹᱰᱤ ᱨᱟᱹᱥᱠᱟᱹ ᱛᱮ ᱡᱟᱦᱟᱸᱭ ᱜᱮ ᱱᱟᱦᱟᱜ ᱵᱚᱸᱜᱟ ᱟᱠᱟᱱ ᱛᱟᱵᱚᱱ, ᱟᱹᱰᱤ ᱨᱟᱹᱥᱠᱟᱹ ᱛᱮ ᱡᱚᱛᱚ ᱦᱚᱲ ᱛᱮᱵᱚ ᱵᱤᱫᱟᱹᱭ ᱠᱟᱱᱟ᱾ ᱩᱱᱤ ᱦᱚᱸ ᱪᱟᱞᱟᱜᱼᱟᱭ ᱨᱟᱹᱥᱠᱟᱹ ᱛᱮᱜᱮ, ᱱᱚᱣᱟ ᱫᱤᱥᱚᱢ ᱠᱷᱚᱱᱟᱜ ᱵᱤᱫᱟᱹᱭ ᱤᱫᱤᱭᱟ, ᱡᱮ ᱡᱚᱛᱚ ᱦᱚᱲ ᱜᱮ ᱨᱟᱹᱥᱠᱟᱹ ᱛᱮᱵᱚᱱ ᱵᱤᱫᱟᱹᱭ ᱠᱟᱭ ᱠᱟᱱᱟ᱾ ᱟᱪᱪᱷᱟ, ᱩᱯᱨᱩᱢ ᱞᱮ, ᱚᱠᱟ ᱠᱷᱚᱱ ᱯᱮ ᱦᱮᱡ ᱟᱠᱟᱱᱟ? ᱡᱟᱢᱵᱟᱲᱤ ᱠᱷᱚᱱᱟᱜ᱾ ᱛᱮᱦᱮᱧ ᱱᱚᱣᱟ ᱫᱚ ᱪᱮᱫ ᱦᱩᱭᱩᱜ ᱠᱟᱱᱟ? ᱛᱮᱦᱮᱧ ᱱᱚᱰᱮ ᱱᱩᱱᱟᱹᱜ ᱰᱷᱮᱨ ᱠᱷᱮᱨᱣᱟᱲ ᱵᱚᱝᱥᱚ ᱠᱚ ᱜᱟᱫᱮᱞ ᱜᱟᱫᱮᱞ ᱠᱚ ᱦᱮᱡ ᱟᱠᱟᱱᱟ᱾ ᱪᱮᱫ ᱦᱩᱭᱩᱜ ᱠᱟᱱᱟ? ᱱᱚᱣᱟ ᱢᱟ ᱡᱟᱝ ᱵᱟᱦᱟ ᱵᱚᱱ ᱛᱩᱯᱩᱭᱮᱫ ᱯᱟᱞᱮᱱ ᱚᱱᱟ ᱠᱷᱟᱹᱛᱤᱨ᱾ ᱛᱚ ᱛᱮᱦᱮᱧᱟᱜ ᱫᱤᱱ ᱨᱮ, ᱦᱮᱸ, ᱛᱚ ᱡᱚᱱᱢᱚ ᱟᱠᱟᱱ ᱦᱤᱞᱳᱜ ᱠᱷᱚᱱ, ᱦᱮᱸ, ᱜᱩᱡᱩᱜ ᱦᱟᱹᱨᱤᱡ ᱛᱮ ᱢᱟ ᱢᱤᱫᱴᱟᱝ ᱵᱟᱯᱞᱟ ᱠᱚ ᱢᱮᱱᱟᱜᱼᱟ᱾ ᱛᱮᱦᱮᱧ ᱫᱚ ᱢᱟᱱᱮ ᱛᱩᱢᱫᱟᱜ ᱴᱟᱢᱟᱠ ᱜᱷᱩᱲᱤ ᱪᱚᱲᱪᱩᱲᱤ ᱥᱟᱰᱮ ᱠᱟᱱ, ᱦᱮᱸ, ᱪᱮᱫ ᱠᱚ ᱨᱩᱭᱟ ᱟᱨ ᱪᱮᱫ ᱮᱱᱮᱡ ᱦᱩᱭᱩᱜ ᱠᱟᱱᱟ? ᱦᱳᱭ, ᱯᱟᱞᱮ ᱛᱚ, ᱟᱫᱚ ᱪᱮᱫ ᱮᱢ ᱢᱮᱱᱟ? ᱤᱧ ᱦᱚᱸ ᱤᱧ ᱫᱚ ᱵᱟᱹᱧ ᱢᱮᱱ ᱠᱮᱭᱟ᱾ ᱵᱟᱪᱟᱱ ᱢᱩᱨᱢᱩ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱟᱪᱪᱷᱟ, ᱚᱠᱚᱭ ᱵᱚ? ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱟᱹᱞᱤᱧ ᱚᱲᱟᱜ ᱫᱚ ᱢᱟᱨᱥᱟᱯᱟᱲ᱾ ᱦᱳᱭ᱾ ᱧᱩᱛᱩᱢ ᱛᱟᱹᱞᱤᱧ ᱯᱨᱚᱫᱷᱟᱱ ᱠᱤᱥᱠᱩ, ᱢᱟᱹᱡᱷᱤ ᱵᱟᱵᱟ ᱠᱟᱱᱟᱞᱤᱧ᱾ ᱛᱚ ᱱᱚᱰᱮ ᱟᱵᱚ ᱱᱚᱣᱟ ᱚᱢᱟᱨᱚ ᱜᱷᱟᱴ ᱨᱮ ᱱᱚᱣᱟ ᱫᱚ ᱢᱟᱹᱨᱥᱟᱹᱯᱟᱲ ᱢᱩᱠᱟᱢ ᱨᱮ ᱪᱟᱹᱞᱩᱭᱟ᱾ ᱱᱚᱰᱮ ᱫᱚ ᱦᱩᱭᱱᱟ ᱯᱨᱟᱭ 50 ᱵᱚᱪᱷᱚᱨ ᱜᱟᱱ ᱦᱩᱭᱩᱜᱼᱟ ᱱᱚᱝᱠᱟ ᱫᱚᱦᱚ ᱛᱟᱦᱮᱸᱫ᱾ ᱥᱮᱫᱟᱭ ᱫᱚ ᱟᱞᱮ ᱤᱧ ᱵᱟᱵᱟ ᱦᱟᱲᱟᱢ ᱛᱟᱦᱮᱸ ᱠᱟᱱᱟ ᱢᱟᱹᱡᱷᱤ, ᱟᱨ ᱢᱩᱠᱷᱤᱭᱟᱹ ᱢᱟᱹᱡᱷᱤ ᱛᱟᱦᱮᱸ ᱠᱟᱱᱟ ᱟᱞᱮ ᱜᱚᱲᱚᱢ ᱦᱟᱲᱟᱢ ᱠᱟᱯᱟᱲ ᱠᱤᱥᱠᱩ᱾ ᱛᱚ ᱠᱤᱥᱠᱩ ᱤᱫᱤ ᱠᱟᱛᱮ ᱚᱱᱟ ᱪᱟᱹᱞᱩ ᱟᱠᱟᱱᱟ ᱱᱤᱛᱚᱜ ᱫᱚ ᱱᱚᱝᱠᱟ ᱜᱮ᱾ ᱛᱚ ᱱᱚᱝᱠᱟ ᱜᱮ ᱡᱷᱟᱲᱠᱷᱚᱸᱰ ᱠᱷᱚᱱ ᱱᱚᱝᱠᱟ ᱜᱮᱠᱚ ᱦᱚᱲᱚᱜᱼᱟ ᱛᱟᱵᱚᱱ, ᱱᱮᱥ ᱦᱚᱸ ᱱᱚᱝᱠᱟ ᱜᱮᱠᱚ ᱦᱚᱲ ᱟᱠᱟᱱᱟ᱾ ᱡᱟᱣ ᱟᱵᱚᱣᱟᱜ ᱟᱥᱤᱨᱵᱟᱫᱽ ᱛᱮ, ᱢᱟᱹᱡᱷᱤ ᱠᱚᱣᱟᱜ ᱠᱩᱨᱩᱢᱩᱴᱩ ᱟᱥᱤᱨᱵᱟᱫᱽ ᱛᱮ ᱱᱟᱭ ᱜᱮ ᱱᱟᱯᱟᱭ ᱜᱮ ᱱᱚᱝᱠᱟ ᱢᱤᱫᱴᱟᱝ ᱚᱱᱩᱥᱴᱷᱟᱱ ᱠᱚ ᱵᱟᱧᱪᱟᱣ ᱫᱚᱦᱚ ᱟᱠᱟᱫ ᱵᱚᱱ, ᱤᱱᱟᱹ ᱨᱮᱜᱮ ᱡᱚᱦᱟᱨ᱾ ᱛᱚ ᱟᱹᱵᱤᱱ ᱢᱟ ᱢᱟᱹᱨᱥᱟᱹᱯᱟᱲ ᱨᱤᱱ ᱢᱟᱹᱡᱷᱤ ᱵᱟᱵᱟ ᱠᱟᱱᱟ ᱵᱤᱱ ᱡᱮᱦᱮᱛᱩ, ᱦᱳᱭ᱾ ᱱᱚᱣᱟ ᱛᱩᱯᱩᱱᱟᱹᱭ ᱜᱷᱟᱴ ᱦᱚᱸ ᱟᱹᱵᱤᱱᱟᱜ ᱴᱚᱴᱷᱟ ᱡᱟᱯᱟᱜ ᱨᱮᱜᱮ ᱦᱩᱭᱩᱜ ᱠᱟᱱᱟ᱾ ᱦᱳᱭ᱾ ᱛᱚ ᱱᱤᱛᱚᱜ ᱡᱟᱦᱟᱸ ᱛᱤᱱᱟᱹᱜ ᱩᱥᱴᱤ ᱠᱚᱠᱚ ᱦᱤᱡᱩᱜ ᱠᱟᱱᱟ, ᱦᱳᱭ᱾ ᱛᱚ ᱱᱩᱠᱩ ᱩᱥᱴᱤ ᱠᱚ ᱢᱩᱫᱽᱨᱮ ᱛᱚ ᱢᱤᱫᱴᱟᱝ ᱠᱟᱛᱷᱟ ᱚᱱᱟ ᱛᱩᱯᱩᱱᱟᱹᱭ ᱜᱷᱟᱴ ᱨᱮ ᱧᱮᱞ ᱧᱟᱢᱚᱜ ᱠᱟᱱᱟ᱾ ᱛᱚ ᱟᱵᱚ ᱢᱟᱨᱟᱝ ᱵᱩᱨᱩ ᱦᱤᱨᱞᱟᱹ ᱢᱮᱱ ᱱᱟᱯᱟᱭᱚᱜᱼᱟ ᱪᱮ ᱦᱚᱨᱤᱵᱚᱞ ᱦᱚᱨᱤ ᱢᱮᱱᱠᱷᱟᱱ ᱱᱟᱯᱟᱭᱚᱜᱼᱟ? ᱥᱮᱫᱟᱭ ᱫᱚ ᱱᱟᱦᱟᱜ ᱵᱟᱵᱚᱱ ᱵᱟᱲᱟᱭ ᱦᱤᱥᱟᱹᱵ ᱛᱮ ᱯᱟᱹᱦᱤᱞ ᱫᱚᱵᱚᱱ ᱢᱮᱱᱮᱫ ᱛᱟᱦᱮᱱ ᱜᱮ ᱦᱚᱨᱤᱵᱚᱞ, ᱦᱚᱨᱤᱵᱚᱞ, ᱠᱤᱱᱛᱩ ᱱᱤᱛᱚᱜ ᱫᱚ ᱢᱟᱹᱡᱷᱤ ᱠᱚ ᱫᱩᱯᱲᱩᱵ ᱟᱹᱰᱤ ᱥᱟᱸᱜᱮ ᱡᱟᱭᱜᱟ ᱨᱮ ᱦᱩᱭ ᱟᱠᱟᱱ ᱛᱮ ᱱᱤᱛᱚᱜ ᱵᱚᱱ ᱢᱮᱱᱟ ᱱᱟ ᱦᱤᱨᱞᱟᱹ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ ᱱᱤᱛᱚᱜ ᱫᱚ᱾ ᱛᱚ ᱫᱤᱥᱚᱢ ᱦᱚᱲ ᱮᱱᱠᱷᱟᱱ ᱵᱚᱱ ᱢᱮᱥᱮᱡ ᱟᱠᱚ ᱦᱤᱨᱞᱟᱹ ᱢᱟᱨᱟᱝ ᱵᱩᱨᱩ ᱜᱮᱵᱚᱱ ᱢᱮᱱᱟ᱾ ᱢᱮᱱᱟ᱾ ᱛᱚ ᱡᱚᱱᱢᱚ ᱟᱠᱟᱱ ᱦᱤᱞᱳᱜ ᱠᱷᱚᱡᱟᱜ ᱛᱮᱦᱮᱧᱟᱜ ᱫᱤᱱ ᱫᱚ ᱱᱚᱣᱟ ᱡᱟᱦᱟᱸᱭ ᱦᱚᱲ ᱛᱮᱦᱮᱧ ᱱᱚᱣᱟ ᱴᱷᱟᱶ ᱮ ᱥᱮᱴᱮᱨ ᱟᱠᱟᱱᱟ, ᱵᱟᱠᱷᱟᱱ ᱡᱟᱦᱟᱸᱭ ᱩᱥᱴᱤ ᱛᱟᱭ ᱠᱚ ᱟᱹᱜᱩ ᱠᱮᱜᱼᱟ ᱱᱚᱣᱟ ᱴᱷᱟᱶ ᱛᱮ, ᱱᱚᱣᱟ ᱛᱟᱭ ᱫᱚ ᱢᱩᱪᱟᱹᱫ ᱫᱤᱱ ᱠᱟᱱᱟ᱾ ᱢᱩᱪᱟᱹᱫ ᱫᱤᱱ ᱠᱟᱱᱟ᱾ ᱢᱩᱪᱟᱹᱫ ᱫᱤᱱ ᱠᱟᱱᱟ᱾ ᱛᱚ ᱟᱵᱚᱣᱟᱜ ᱥᱚᱢᱟᱡᱽ ᱨᱮᱢᱟ ᱠᱷᱮᱨᱣᱟᱲ ᱵᱚᱝᱥᱚ ᱠᱚᱣᱟᱜ ᱢᱟ ᱢᱮᱱᱟᱜ ᱡᱚᱱᱢᱚ ᱟᱠᱟᱱ ᱦᱤᱞᱳᱜ ᱠᱷᱚᱡᱟᱜ ᱜᱩᱡᱩᱜ ᱦᱟᱹᱨᱤᱡ ᱫᱚᱝ ᱮᱱᱮᱡ ᱜᱮ ᱢᱮᱱᱟᱜ᱾ ᱛᱚ ᱜᱚᱢᱠᱮ, ᱟᱹᱵᱤᱱ ᱱᱚᱣᱟ ᱥᱩᱨ ᱨᱮ ᱢᱟᱹᱡᱷᱤ ᱵᱟᱵᱟ ᱠᱟᱱᱟ ᱵᱤᱱ ᱡᱮᱦᱮᱛᱩ, ᱦᱮᱸ᱾ ᱛᱚ ᱛᱮᱦᱮᱧᱟᱜ ᱱᱚᱣᱟ ᱡᱮ ᱮᱱᱮᱡ ᱥᱮᱨᱮᱧ ᱱᱚᱰᱮ ᱦᱩᱭᱩᱜ ᱠᱟᱱᱟ, ᱱᱚᱣᱟ ᱫᱚ ᱫᱚᱝ ᱠᱟᱱᱟ ᱪᱮ ᱞᱟᱜᱽᱲᱮ ᱠᱟᱱᱟ? ᱱᱚᱣᱟ ᱫᱚ ᱫᱚᱝ ᱮᱱᱮᱡ ᱜᱮ ᱱᱚᱣᱟ ᱫᱚ᱾ ᱟᱹᱰᱤ ᱟᱹᱰᱤ ᱥᱟᱨᱦᱟᱣ᱾ ᱦᱮᱸ᱾ ᱟᱹᱞᱤᱧ ᱫᱚ ᱥᱚᱨᱳᱡᱽ ᱠᱩᱢᱟᱨ ᱥᱚᱨᱮᱱ ᱟᱨ ᱟᱹᱛᱩ ᱦᱩᱭᱩᱜ ᱠᱟᱱᱟ ᱡᱟᱢᱵᱚᱱ ᱠᱮᱥᱚᱨ᱾ ᱛᱮᱦᱮᱧ ᱱᱚᱣᱟ ᱡᱟᱭᱜᱟ ᱨᱮ ᱱᱚᱣᱟ ᱪᱮᱫ ᱦᱩᱭᱩᱜ ᱠᱟᱱᱟ? ᱛᱮᱦᱮᱧ ᱱᱚᱰᱮ ᱡᱟᱝ ᱵᱟᱦᱟ ᱟᱹᱛᱩ ᱦᱩᱭᱩᱜ ᱠᱟᱱᱟ ᱟᱨ ᱫᱤᱥᱚᱢ ᱥᱟᱸᱜᱮ ᱥᱟᱱᱛᱟᱲ ᱯᱮᱲᱟ ᱠᱚ ᱡᱚᱛᱚ ᱠᱚ ᱦᱮᱡ ᱥᱮᱴᱮᱨ ᱟᱠᱟᱱᱟ᱾ ᱛᱚ ᱱᱚᱣᱟ ᱢᱟ ᱢᱤᱫᱴᱟᱝ ᱡᱤᱞᱤᱧ ᱰᱟᱦᱟᱨ ᱵᱟᱝ ᱫᱚ ᱛᱩᱯᱩᱱᱟᱹᱭ ᱜᱷᱟᱴ᱾ ᱦᱳᱭ, ᱦᱳᱭ᱾ ᱛᱚ ᱛᱮᱦᱮᱧᱟᱜ ᱫᱤᱱ ᱨᱮ ᱢᱟᱹᱱᱢᱤ ᱠᱷᱮᱨᱣᱟᱲ ᱵᱚᱝᱥᱚ ᱠᱚ ᱜᱟᱫᱮᱞ ᱜᱟᱫᱮᱞ ᱵᱚᱱ ᱦᱮᱡ ᱥᱮᱴᱮᱨ ᱟᱠᱟᱱᱟ᱾ ᱛᱚ ᱱᱚᱜᱼᱚᱭ ᱡᱮ ᱛᱩᱢᱫᱟᱜ ᱴᱟᱢᱟᱠ ᱥᱟᱰᱮ ᱠᱟᱱ, ᱜᱷᱩᱲᱤ ᱪᱚᱲᱪᱩᱲᱤ ᱥᱟᱰᱮ ᱠᱟᱱ, ᱦᱳᱭ᱾ ᱱᱚᱣᱟ ᱫᱚ ᱪᱮᱫ ᱞᱟᱜᱽᱲᱮ ᱠᱟᱱᱟ ᱪᱮ ᱤᱭᱟᱹ ᱠᱟᱱᱟ? ᱵᱟᱝ, ᱱᱚᱣᱟ ᱫᱚ ᱟᱹᱞᱤᱧᱟᱜ ᱢᱮᱱ ᱛᱮᱦᱟᱸᱜ ᱱᱚᱣᱟ ᱫᱚ ᱢᱟᱱᱮ ᱡᱟᱦᱟᱸ ᱠᱚ ᱦᱮᱡ ᱥᱟᱸᱜᱮ ᱠᱟᱱᱟ ᱥᱟᱺᱜᱤᱧ ᱠᱷᱚᱱ, ᱛᱚ ᱟᱠᱚ ᱨᱟᱹᱥᱠᱟᱹ ᱞᱟᱹᱜᱤᱫ ᱢᱤᱫᱴᱟᱝ ᱫᱚᱦᱚ ᱟᱠᱟᱱᱟ ᱠᱚᱞᱪᱟᱨᱟᱞ ᱯᱨᱳᱜᱨᱟᱢ᱾ ᱟᱫᱚ ᱱᱚᱣᱟ ᱛᱮᱫᱚ ᱟᱵᱚ ᱥᱟᱱᱛᱟᱲ ᱫᱚ ᱰᱤᱡᱮ ᱢᱮᱱᱠᱷᱟᱱ ᱜᱟᱱᱚᱜ ᱠᱟᱱ ᱜᱮᱭᱟ᱾ ᱛᱮᱦᱮᱧ ᱢᱟ ᱚᱱᱟ ᱢᱤᱫᱴᱤᱡ ᱦᱚᱲ ᱡᱩᱫᱤ ᱟᱵᱚ ᱱᱚᱣᱟ ᱫᱷᱟᱹᱨᱛᱤ ᱫᱷᱩᱲᱤ ᱠᱷᱚᱱᱮ ᱥᱟᱨᱟ ᱡᱤᱵᱚᱱᱮ ᱵᱟᱹᱜᱤᱭᱟᱜ ᱵᱚᱱᱟ ᱡᱮᱦᱮᱛᱩ, ᱦᱮᱸ᱾ ᱩᱱᱤ ᱫᱚ ᱮᱛᱚᱦᱚᱵ ᱨᱮ ᱡᱟᱦᱟᱸ ᱞᱮᱠᱟ ᱫᱚᱝ ᱮᱱᱮᱡ ᱜᱮ ᱦᱩᱭ ᱟᱠᱟᱱᱟ, ᱛᱮᱦᱮᱧ ᱦᱚᱸ ᱫᱚᱝ ᱮᱱᱮᱡ ᱜᱮ ᱦᱩᱭ ᱨᱮᱱᱟᱜ ᱫᱚᱨᱠᱟᱨ᱾ ᱟᱹᱞᱤᱧᱟᱜ ᱦᱤᱥᱟᱹᱵ ᱛᱮ ᱱᱚᱣᱟ ᱫᱚ ᱵᱟᱝ ᱦᱩᱭᱩᱜ ᱠᱟᱛᱷᱟ, ᱪᱤᱠᱟᱹᱛᱮ ᱢᱤᱫ ᱦᱚᱲᱮ ᱵᱚᱸᱜᱟ ᱛᱟᱞᱟ ᱟᱠᱟᱱᱟ ᱟᱨ ᱟᱵᱚ ᱨᱟᱹᱥᱠᱟᱹ ᱯᱟᱞᱚᱱᱮᱜᱼᱟ, ᱚᱱᱠᱟ ᱫᱚ ᱵᱟᱝ ᱦᱩᱭᱩᱜ ᱠᱟᱛᱷᱟ᱾ ᱫᱤᱥᱚᱢ ᱦᱚᱲ ᱪᱮᱫ ᱢᱮᱥᱮᱡᱽ ᱵᱤᱱ ᱮᱢᱟ ᱠᱚᱣᱟ? ᱱᱚᱝᱠᱟ ᱜᱮ ᱰᱤᱡᱮ ᱮᱱᱮᱡ ᱠᱷᱟᱱ ᱵᱩᱜᱤᱭᱟ ᱥᱮ ᱫᱚᱝ ᱮᱱᱮᱡ ᱠᱷᱟᱱ ᱵᱩᱜᱤᱭᱟ? ᱫᱚᱝ ᱮᱱᱮᱡ ᱠᱷᱟᱱ ᱵᱩᱜᱤᱭᱟ, ᱚᱱᱟ ᱱᱚᱝᱠᱟ ᱰᱤᱡᱮ ᱮᱱᱮᱡ ᱠᱚᱫᱚ ᱵᱟᱝ ᱦᱩᱭᱩᱜᱼᱟ, ᱛᱩᱢᱫᱟᱜ ᱴᱟᱢᱟᱠ ᱫᱚ ᱡᱟᱦᱟᱸ ᱦᱩᱭᱩᱜ ᱠᱟᱛᱷᱟ᱾ ᱟᱪᱪᱷᱟ, ᱴᱷᱤᱠ ᱜᱮᱭᱟ, ᱟᱹᱞᱤᱧᱟᱜ ᱧᱩᱛᱩᱢ ᱫᱚ ᱥᱩᱱᱟᱹᱨᱟᱢ ᱦᱟᱸᱥᱫᱟ, ᱟᱹᱛᱩ ᱯᱩᱨᱱᱟᱯᱟᱱᱤ᱾ ᱡᱟᱣ ᱦᱮᱡ ᱟᱠᱟᱱᱟᱞᱤᱧ, ᱟᱹᱰᱤ ᱥᱟᱺᱜᱤᱧ ᱜᱮ ᱦᱩᱭᱩᱜᱼᱟ᱾ ᱟᱹᱰᱤ ᱱᱟᱯᱟᱭ ᱨᱟᱹᱥᱠᱟᱹ ᱵᱩᱡᱷᱟᱹᱜ ᱠᱟᱱᱟ, ᱟᱹᱰᱤ ᱥᱟᱸᱜᱮ ᱦᱚᱲ, ᱫᱤᱥᱚᱢ ᱫᱤᱥᱚᱢ ᱨᱤᱱᱤᱡ ᱦᱚᱲ ᱠᱚ ᱡᱟᱣᱨᱟᱜ ᱠᱟᱱᱟ, ᱡᱟᱦᱟᱸ ᱟᱹᱰᱤ ᱨᱟᱹᱥᱠᱟᱹ᱾ ᱢᱟᱱᱮ ᱱᱤᱱᱟᱹᱜ ᱤᱧ ᱮᱢᱟ ᱠᱚᱣᱟ ᱢᱩᱨᱥᱟᱹᱯᱟᱲ ᱢᱩᱠᱷᱭᱟᱹ ᱢᱟᱹᱡᱷᱤ, ᱟᱹᱰᱤ ᱜᱟᱱ ᱦᱚᱲ ᱠᱚ ᱡᱟᱣᱨᱟᱜ ᱠᱟᱱᱟ, ᱟᱡᱟᱜ ᱦᱚᱛᱮ ᱛᱮᱜᱮ ᱟᱵᱚ ᱱᱚᱰᱮ ᱵᱚ ᱡᱟᱣᱨᱟ ᱫᱟᱲᱮ ᱟᱠᱟᱫᱼᱟ᱾ ᱛᱚ ᱟᱹᱰᱤ ᱟᱹᱰᱤ ᱥᱟᱨᱦᱟᱣ, ᱟᱨ ᱜᱮ ᱦᱤᱡᱩᱜ ᱠᱟᱱ ᱥᱮᱨᱢᱟ ᱦᱚᱸ ᱱᱚᱝᱠᱟ ᱜᱮᱵᱚ ᱠᱚᱨᱟᱣ ᱢᱟ, ᱤᱱᱟᱹ ᱢᱮᱱ ᱠᱟᱛᱮ᱾ ᱦᱮᱸ, ᱫᱚᱝ ᱮᱱᱮᱡ ᱠᱷᱟᱱ, ᱟᱹᱞᱤᱧᱟᱜ ᱢᱮᱱ ᱫᱚ ᱫᱚᱝ ᱮᱱᱮᱡ ᱠᱷᱟᱱ ᱟᱹᱰᱤ ᱱᱟᱯᱟᱭᱚᱜᱼᱟ᱾ ᱰᱤᱡᱮ ᱞᱮᱠᱟ ᱵᱩᱡᱷᱟᱹᱣ ᱢᱟ ᱵᱩᱡᱷᱟᱹᱜ ᱠᱟᱱ ᱜᱮᱭᱟ, ᱟᱫᱚ ᱜᱚᱴᱟ ᱯᱟᱲᱟ ᱥᱤᱥᱴᱮᱢ ᱜᱮ ᱱᱚᱝᱠᱟ ᱪᱟᱵᱟᱭᱮᱱᱟ, ᱟᱨ ᱪᱮᱫ ᱮᱢ ᱢᱮᱱᱟ? ᱵᱟᱝᱟ, ᱵᱟᱝᱟ, ᱰᱤᱡᱮ ᱥᱟᱢᱟᱣ ᱫᱚ ᱵᱟᱹᱞᱤᱧ ᱢᱮᱱᱮᱜᱼᱟ, ᱟᱫᱚ ᱦᱩᱱᱟᱹᱝ ᱫᱤᱥᱚᱢ ᱦᱚᱲ ᱠᱚ ᱥᱩᱫᱷᱨᱟᱹᱣ ᱠᱟᱛᱮ ᱡᱩᱫᱤ ᱟᱵᱚ ᱛᱩᱢᱫᱟᱜ ᱴᱟᱢᱟᱠ ᱮᱠᱞᱟ ᱵᱚ ᱵᱮᱵᱚᱦᱟᱨᱟ, ᱛᱚ ᱟᱹᱰᱤ ᱱᱟᱯᱟᱭᱚᱜᱼᱟ᱾ ᱟᱹᱞᱤᱧ ᱦᱩᱭᱩᱜ ᱠᱟᱱᱟᱞᱤᱧ ᱥᱤᱝᱨᱟᱹᱭ ᱢᱩᱨᱢᱩ, ᱢᱟᱹᱨᱥᱟᱹᱯᱟᱲ ᱚᱲᱟᱜ, ᱜᱷᱟᱴ ᱯᱟᱨᱜᱟᱱᱟ ᱠᱟᱱᱟᱞᱤᱧ, ᱚᱢᱟᱨᱚᱝᱜᱚ, ᱢᱟᱱᱮ ᱢᱟᱹᱨᱥᱟᱹᱯᱟᱲ ᱢᱩᱠᱟᱹᱢ ᱚᱢᱟᱨᱚᱝᱜᱚ ᱜᱷᱟᱴ ᱨᱤᱱᱤᱡ ᱯᱟᱨᱜᱟᱱᱟ ᱠᱟᱱᱟᱞᱤᱧ᱾ ᱛᱚᱵᱮ ᱦᱚᱲ ᱠᱚᱢᱟ ᱱᱚᱜᱼᱚᱭ ᱟᱹᱰᱤ ᱥᱟᱸᱜᱮ ᱠᱚ ᱦᱮᱡ ᱮᱱᱟ, ᱚᱥᱛᱷᱤ ᱵᱟᱞᱟ ᱢᱟ ᱟᱹᱰᱤ ᱥᱟᱸᱜᱮ ᱠᱚ ᱦᱮᱡ ᱮᱱ ᱛᱟᱵᱚᱱᱟ ᱱᱮᱥ ᱢᱟ᱾ ᱵᱷᱟᱵᱽᱱᱟ ᱨᱮᱭᱟᱜ ᱠᱟᱛᱷᱟ ᱡᱮ ᱵᱟᱝᱟ 200 ᱪᱮᱛᱟᱱ ᱨᱮᱠᱚ ᱛᱟᱦᱮᱸᱭᱮᱱᱟ, ᱮᱱᱠᱷᱟᱱ ᱵᱷᱟᱵᱽᱱᱟ ᱞᱮᱠᱷᱟᱱ ᱟᱹᱰᱤᱜᱟᱱ ᱜᱮᱵᱚᱱ ᱵᱚᱸᱜᱟ ᱛᱟᱞᱟᱭᱮᱱᱟ ᱢᱮᱱᱛᱮ ᱤᱧᱟᱹᱜ ᱟᱥ ᱵᱷᱟᱵᱽᱱᱟ ᱦᱩᱭᱩᱜ ᱠᱟᱱᱟ᱾ ᱱᱚᱛᱮ ᱰᱷᱮᱝᱠᱟᱱᱟᱲ, ᱡᱟᱡᱽᱯᱩᱨ ᱰᱤᱥᱴᱨᱤᱠᱴ, ᱵᱷᱚᱫᱨᱚᱠ, ᱛᱚᱵᱮ ᱠᱤᱪᱷᱤ ᱢᱚᱭᱩᱨᱵᱷᱚᱸᱡᱽ ᱠᱷᱚᱱ, ᱚᱱᱠᱟ ᱞᱮᱠᱟᱛᱮ ᱡᱮᱛᱮ ᱦᱚᱲ ᱠᱚ ᱦᱮᱡ ᱟᱠᱟᱱ ᱛᱟᱵᱚᱱᱟ ᱱᱚᱰᱮ, ᱢᱟᱱᱮ ᱛᱟᱞᱟᱜ ᱞᱟᱹᱜᱤᱫ ᱛᱮ᱾ ᱠᱚ ᱦᱤᱡᱩᱜ ᱠᱟᱱᱟ, ᱚᱥᱛᱷᱤ ᱠᱚ ᱟᱹᱜᱩᱭᱮᱫᱼᱟ, ᱛᱚ ᱪᱮᱫ ᱠᱚ ᱚᱱᱠᱟᱱᱟᱜ ᱨᱩᱞ ᱨᱮᱜᱩᱞᱮᱥᱚᱱ ᱠᱚ ᱦᱮᱱᱟᱜᱼᱟ ᱡᱟᱦᱟᱸ ᱠᱤ ᱱᱚᱰᱮ ᱚᱱᱟ ᱠᱚ ᱯᱷᱚᱞᱳ ᱞᱮᱠᱷᱟᱱ ᱱᱚᱰᱮ ᱠᱚ ᱟᱬᱜᱚ ᱫᱟᱲᱮᱭᱟᱜᱼᱟ, ᱚᱱᱠᱟᱱᱟᱜ? ᱚᱱᱠᱟ ᱫᱚ ᱵᱟᱝᱟ, ᱚᱱᱟ ᱨᱩᱞ ᱨᱮᱜᱩᱞᱮᱥᱚᱱ ᱫᱚ ᱪᱮᱫ ᱦᱚᱸ ᱵᱟᱹᱱᱩᱜ ᱟᱱᱟ᱾ ᱜᱤᱨᱟᱹ ᱥᱟᱠᱟᱢ ᱞᱮ ᱟᱲᱟᱜᱮᱜᱼᱟ, ᱵᱟᱝᱢᱟ ᱵᱟᱞᱮ ᱟᱲᱟᱜ ᱨᱮᱦᱚᱸ ᱜᱮ ᱰᱤᱥᱮᱢᱵᱚᱨ 30 ᱫᱚ ᱥᱩᱱᱤᱥᱪᱤᱛᱚ, 28 ᱫᱚ ᱵᱷᱟᱲᱟᱱ ᱩᱢ, 29 ᱫᱚ ᱦᱩᱭᱩᱜ ᱠᱟᱱᱟ ᱯᱮᱲᱟ ᱵᱤᱫᱟᱹ, ᱟᱨ 30 ᱦᱤᱞᱳᱜ ᱫᱚ ᱦᱩᱭᱩᱜ ᱠᱟᱱᱟ ᱡᱟᱝ ᱵᱟᱦᱟ ᱵᱚᱱ ᱡᱤᱞᱤᱧ ᱰᱟᱦᱟᱨ᱾ ᱚᱱᱟ ᱫᱚ ᱛᱤᱥ ᱦᱚᱸ ᱵᱟᱭ ᱵᱷᱩᱞᱩᱜᱼᱟ, ᱦᱟᱯᱲᱟᱢ ᱠᱚᱣᱟᱜ ᱱᱮᱰᱟ ᱫᱚᱦᱚ ᱟᱠᱟᱱᱟ, ᱩᱱᱠᱩᱣᱟᱜ ᱢᱟ ᱵᱟᱵᱚᱱ ᱛᱟᱲᱟᱢ ᱯᱟᱨᱚᱢᱮᱜᱼᱟ᱾ ᱡᱮ ᱦᱚᱸ ᱵᱮᱥ ᱟᱠᱟᱱ ᱵᱟᱹᱲᱤᱡ ᱟᱠᱟᱱ, ᱩᱱᱠᱩᱣᱟᱜ ᱱᱮᱰᱟ ᱨᱮᱜᱮ ᱵᱚᱱ ᱫᱚᱦᱚ ᱟᱠᱟᱫ ᱠᱚᱣᱟ᱾ ᱟᱵᱚ ᱟᱹᱜᱤᱞ ᱠᱚᱣᱟᱜ ᱠᱟᱛᱷᱟ ᱨᱮᱜᱮ ᱵᱟᱵᱚᱱ ᱛᱟᱦᱮᱱ ᱠᱟᱱ ᱠᱷᱟᱱ ᱚᱱᱟ ᱵᱷᱩᱞᱚᱜ ᱠᱟᱱᱟ᱾ ᱪᱮᱫ ᱪᱮᱠᱟ ᱵᱷᱩᱞᱚᱜ ᱠᱟᱱᱟ? ᱚᱱᱟ ᱠᱷᱚᱱ ᱵᱚᱱ ᱛᱟᱭᱚᱢ ᱩᱛᱟᱹᱨᱮᱫ ᱠᱷᱟᱱ ᱢᱟ ᱱᱚᱛᱮ ᱦᱩᱲᱩ ᱤᱨᱚᱜ ᱦᱚᱸ ᱛᱟᱦᱮᱱ, ᱠᱟᱹᱢᱤ ᱠᱟᱡᱽ ᱛᱟᱦᱮᱱ ᱠᱟᱱᱟ᱾ ᱦᱟᱱᱛᱮ ᱢᱟᱲᱟᱝ ᱧᱚᱜᱮᱫ ᱠᱷᱟᱱ ᱵᱚᱱ ᱯᱟᱨᱟᱵᱽ ᱛᱟᱦᱮᱱ ᱠᱟᱱᱟ᱾ ᱜᱚᱢᱠᱮ, ᱟᱨ ᱢᱤᱫᱴᱟᱝ ᱠᱷᱟᱴᱚ ᱢᱟᱪᱷᱟ ᱞᱤᱧ ᱮᱥᱮᱫ ᱧᱚᱜ ᱵᱮᱱᱟ᱾ ᱠᱟᱛᱷᱟ ᱱᱚᱰᱮ ᱧᱮᱞᱚᱜ ᱠᱟᱱᱟ ᱱᱤᱛᱚᱜᱟᱜ ᱡᱩᱜᱽ ᱨᱮ, ᱟᱵᱚ ᱯᱟᱹᱦᱤᱞ ᱫᱚ ᱱᱟᱦᱟᱜ ᱱᱚᱣᱟ ᱠᱚ ᱢᱮᱱᱮᱫ ᱛᱟᱦᱮᱸᱫ ᱡᱮ ᱦᱚᱨᱤ ᱵᱚᱞᱚ, ᱠᱤᱱᱛᱩ ᱱᱤᱛᱚᱜᱟᱜ ᱚᱱᱟ ᱱᱟᱦᱟᱜ ᱟᱵᱚ ᱪᱮᱫ ᱵᱟᱱᱟᱨ ᱜᱮᱵᱚ ᱟᱠᱥᱮᱯᱴ ᱮᱜᱼᱟ ᱪᱮ ᱡᱟᱦᱟᱸ ᱜᱮ ᱢᱮᱥᱟ? ᱵᱟᱝᱟ, ᱱᱩᱭ ᱢᱟ ᱵᱟᱹᱵᱩ, ᱪᱮᱫ ᱤᱧ ᱢᱮᱛᱟ ᱯᱮᱭᱟ, ᱡᱮᱛᱮ ᱵᱮᱲᱟ ᱦᱟᱲᱟᱢ ᱠᱚ ᱞᱟᱹᱭ ᱦᱚᱴᱚ ᱠᱟᱫᱟ ᱡᱮ ᱵᱟᱝᱟ, ᱤᱪᱟᱹᱜ ᱯᱤᱲ ᱡᱟᱹᱱᱩᱢ ᱯᱤᱲ ᱠᱷᱚᱱ ᱵᱚᱱ ᱨᱩᱣᱟᱹᱲ ᱦᱤᱡᱩᱜ ᱠᱟᱱ ᱡᱚᱠᱷᱚᱱ ᱥᱟᱝ ᱜᱟᱰᱟ ᱟᱨ ᱜᱟᱝ ᱜᱟᱰᱟ ᱵᱚᱱ ᱧᱟᱢ ᱠᱮᱜᱼᱟ, ᱦᱤᱨᱞᱟᱹ ᱢᱟᱨᱟᱝ ᱵᱩᱨᱩ ᱵᱚᱱ ᱡᱚᱜ ᱞᱮᱱᱟ᱾ ᱚᱱᱟᱛᱮ ᱛᱩᱲᱩᱠ ᱠᱚ ᱞᱟᱜᱟᱭᱮᱫ ᱵᱚᱱᱟ, ᱵᱤᱫᱟᱹᱞ ᱨᱮ ᱜᱟᱰᱟ ᱵᱟᱱ ᱟᱠᱟᱱᱟ᱾ ᱜᱟᱰᱟ ᱵᱟᱱ ᱟᱠᱟᱱ ᱠᱷᱟᱱ ᱢᱟᱨᱟᱝ ᱵᱩᱨᱩ, ᱦᱤᱨᱞᱟᱹ ᱢᱟᱨᱟᱝ ᱵᱩᱨᱩ ᱠᱚ ᱦᱚᱦᱚᱣᱟᱫᱮᱭᱟ, ᱵᱚᱱ ᱦᱚᱦᱚᱣᱟᱫᱮᱭᱟ ᱵᱚᱱ᱾ ᱦᱚᱦᱚᱣᱟᱫᱮ ᱠᱷᱟᱱ ᱢᱟᱨᱟᱝ ᱵᱩᱨᱩᱭ ᱪᱟᱞᱟᱣ ᱮᱱᱟ, ᱜᱟᱰᱟ ᱥᱟᱞᱟᱜ ᱮ ᱜᱟᱞᱢᱟᱨᱟᱣ ᱠᱮᱜᱼᱟ, ᱢᱟ ᱱᱩᱠᱩ ᱫᱚ ᱯᱟᱨᱚᱢ ᱦᱚᱪᱚ ᱟᱠᱚ ᱢᱮ, ᱤᱧ ᱨᱮᱱ ᱦᱚᱲ ᱠᱟᱱᱟ ᱠᱚ, ᱟᱨ ᱱᱩᱠᱩ ᱫᱚ ᱛᱮᱦᱮᱧ ᱫᱚ ᱟᱞᱚᱢ ᱡᱚᱢ ᱠᱚᱣᱟ᱾ ᱱᱩᱠᱩ ᱠᱚ ᱜᱚᱡ ᱮᱱ ᱠᱷᱟᱱ ᱫᱚ ᱡᱟᱝ ᱟᱨ ᱠᱚᱞᱡᱟ ᱫᱚᱠᱚ ᱟᱹᱜᱩ ᱦᱚᱴᱚ ᱟᱢᱟ ᱜᱟᱰᱟ ᱛᱮ, ᱟᱨ ᱛᱮᱦᱮᱧ ᱫᱚ ᱛᱟᱞᱟᱝ ᱟᱞᱚᱢ ᱡᱚᱢ ᱠᱚᱣᱟ᱾ ᱢᱟᱨᱟᱝ ᱵᱩᱨᱩ ᱩᱱ ᱡᱚᱦᱚᱜ ᱮ ᱚᱸᱰᱮ ᱠᱷᱚᱱᱮ ᱨᱚᱲ ᱫᱩᱜ ᱟᱠᱟᱫ ᱵᱚᱱᱟ, ᱵᱟᱝᱠᱷᱟᱱ ᱜᱟᱰᱟ ᱩᱱ ᱡᱚᱦᱚᱜ ᱜᱮ ᱟᱹᱛᱩ ᱢᱩᱪᱟᱹᱫ ᱠᱮ ᱵᱚᱱᱟᱭ᱾ ᱟᱨ ᱜᱟᱰᱟ ᱡᱮᱛᱮ ᱵᱚᱱ ᱟᱹᱛᱩᱭᱮᱱ ᱠᱷᱟᱱ ᱢᱩᱪᱟᱹᱫ ᱮᱱ ᱪᱮ ᱵᱚᱱ ᱵᱟᱝᱟ? ᱦᱳᱭ, ᱱᱚᱣᱟ ᱫᱚ ᱱᱟᱦᱟᱜ ᱱᱚᱣᱟ ᱠᱷᱟᱹᱛᱤᱨ ᱠᱩᱠᱞᱤ ᱞᱤᱧ ᱟᱹᱜᱩ ᱠᱮᱜᱼᱟ, ᱪᱮᱫ ᱥᱮ ᱟᱹᱞᱤᱧ ᱞᱤᱧ ᱫᱟᱬᱟᱱ ᱠᱟᱱ ᱛᱟᱦᱮᱸᱫ ᱜᱟᱰᱟ ᱫᱷᱟᱨᱮ ᱛᱮ, ᱧᱮᱞᱮᱫ ᱠᱚ ᱛᱟᱦᱮᱸᱫ ᱞᱤᱧ ᱚᱥᱛᱷᱤ ᱟᱬᱜᱚᱭᱮᱫ ᱡᱚᱦᱚᱜ᱾ ᱟᱫᱚ ᱱᱟᱦᱟᱜ ᱵᱟᱹᱲᱛᱤ ᱠᱟᱛᱮ ᱱᱚᱣᱟ ᱟᱵᱚ ᱱᱟᱦᱟᱜ ᱡᱮᱦᱮᱛᱩ ᱢᱤᱫᱴᱟᱝ ᱩᱱᱫᱤᱱ ᱠᱷᱚᱱ ᱯᱟᱞᱮ ᱯᱟᱹᱨᱠᱟᱹᱣ ᱟᱹᱜᱩ ᱟᱠᱟᱱᱟ, ᱦᱚᱨᱤ ᱵᱚᱞᱚ ᱜᱮ ᱱᱟᱦᱟᱜ ᱠᱚ ᱡᱟᱹᱥᱛᱤ ᱠᱟᱛᱮ ᱠᱚ ᱨᱚᱲᱮᱫᱼᱟ, ᱦᱮᱸ ᱥᱮ? ᱟᱫᱚ ᱚᱱᱟ ᱟᱹᱞᱤᱧᱟᱜ ᱢᱮᱱ ᱚᱠᱟ ᱴᱷᱤᱠᱚᱜ ᱠᱟᱱᱟ, ᱢᱟᱨᱟᱝ ᱵᱩᱨᱩ? ᱢᱟᱨᱟᱝ ᱵᱩᱨᱩ ᱢᱮᱱ ᱢᱟ, ᱦᱤᱨᱞᱟᱹ ᱢᱟᱨᱟᱝ ᱵᱩᱨᱩ ᱜᱮ ᱴᱷᱤᱠᱚᱜᱼᱟ᱾ ᱪᱮᱠᱟᱛᱮ? ᱩᱱᱠᱩ ᱩᱱᱟᱹᱜ ᱢᱟ ᱯᱤᱲ ᱯᱟᱨᱜᱟᱱᱟ ᱞᱤᱧ ᱵᱩᱡᱷᱟᱹᱣ ᱟᱠᱚ ᱠᱟᱱᱟ, ᱯᱤᱲ ᱞᱤᱧ ᱵᱮᱨᱮᱫ ᱟᱠᱟᱫ ᱫᱚ᱾ ᱴᱷᱤᱠ, ᱴᱷᱤᱠ᱾ ᱢᱚᱬᱮ ᱜᱚᱴᱟᱝ ᱯᱤᱲ ᱫᱚ ᱟᱹᱞᱤᱧᱟᱜ ᱠᱚᱱᱴᱨᱳᱞ ᱨᱮ ᱢᱮᱱᱟᱜᱼᱟ᱾ ᱴᱷᱤᱠ᱾ ᱚᱱᱟ ᱠᱚᱱᱴᱨᱳᱞ ᱨᱮ ᱛᱚᱵᱮ ᱚᱠᱚᱭ ᱠᱚ ᱵᱟᱠᱚ ᱢᱟᱱᱟᱣ ᱵᱟᱛᱟᱣ ᱜᱚᱫ ᱟᱠᱟᱫ, ᱟᱨᱦᱚᱸ ᱦᱤᱡᱩᱜ ᱠᱟᱱ ᱥᱮᱨᱢᱟ ᱟᱨᱦᱚᱸ ᱵᱚᱱ ᱥᱚᱪᱮᱛᱚᱱ ᱠᱚᱣᱟ᱾ ᱚᱱᱟᱜᱮ ᱟᱹᱰᱤ ᱟᱹᱰᱤ ᱥᱟᱨᱦᱟᱣ᱾ ᱟᱫᱚ ᱚᱱᱟᱜᱮ ᱟᱹᱞᱤᱧ ᱦᱚᱸ ᱢᱮᱱ ᱥᱟᱱᱟ ᱞᱤᱧᱟ, ᱡᱮᱦᱮᱛᱩ ᱱᱚᱰᱮ ᱠᱚ ᱦᱤᱡᱩᱜ ᱠᱟᱱᱟ ᱴᱤᱠᱤᱴ ᱦᱟᱛᱟᱣ ᱚᱠᱛᱮ, ᱩᱱ ᱡᱚᱦᱚᱜ ᱱᱚᱣᱟ ᱵᱟᱨᱛᱟ ᱮᱢᱟ ᱠᱚ ᱠᱷᱟᱱ ᱟᱵᱚ ᱵᱚ ᱟᱬᱜᱚ ᱡᱚᱠᱷᱮᱡ ᱫᱚ ᱟᱵᱚ ᱢᱟᱨᱟᱝ ᱵᱩᱨᱩ ᱦᱤᱨᱞᱟᱹ ᱢᱮᱱᱟ ᱛᱮᱵᱚ ᱟᱬᱜᱚᱭ ᱢᱟ ᱢᱮᱱᱛᱮ ᱱᱚᱣᱟ ᱞᱤᱧ ᱮᱱᱠᱷᱟᱱ ᱦᱚᱸ ᱴᱷᱤᱠ ᱜᱮᱭᱟ᱾ ᱜᱤᱨᱟᱹ ᱥᱟᱠᱟᱢ ᱨᱮ ᱱᱟᱦᱟᱜ ᱞᱤᱧ ᱚᱞ ᱠᱟᱜᱼᱟ ᱦᱤᱨᱞᱟᱹ ᱢᱟᱨᱟᱝ ᱵᱩᱨᱩ, ᱮᱱᱛᱮ ᱚᱞ ᱟᱠᱟᱱ ᱜᱮᱭᱟ ᱫᱚ᱾ ᱦᱳᱭ, ᱵᱟᱝ ᱠᱚ ᱴᱷᱤᱠᱟᱹ ᱫᱟᱲᱮᱭᱟᱜ᱾ ᱵᱟᱠᱚ ᱴᱷᱤᱠᱟᱹ ᱫᱟᱲᱮᱭᱟᱜ ᱠᱟᱱᱟ᱾ ᱜᱤᱨᱟᱹ ᱥᱟᱠᱟᱢ ᱨᱮᱞᱤᱧ ᱚᱞ ᱟᱠᱟᱫ ᱜᱮᱭᱟ ᱦᱤᱨᱞᱟᱹ ᱢᱟᱨᱟᱝ ᱵᱩᱨᱩ ᱢᱮᱱᱛᱮ᱾ ᱦᱳᱭ᱾ ᱛᱚᱵᱮ ᱚᱱᱟ ᱫᱚ ᱢᱟᱹᱡᱷᱤ ᱠᱚ ᱱᱮᱦᱚᱨ ᱠᱚᱣᱟ, ᱦᱳᱭ᱾ ᱟᱢᱨᱮᱱ ᱦᱚᱯᱚᱱ ᱫᱚ ᱦᱤᱨᱞᱟᱹ ᱢᱟᱨᱟᱝ ᱵᱩᱨᱩ ᱜᱮᱠᱚ ᱢᱮᱱ ᱢᱟ᱾ ᱪᱮᱫ ᱪᱮᱠᱟ ᱠᱚ ᱢᱮᱱᱟ? ᱡᱮ ᱵᱟᱝ ᱚᱱᱮ ᱚᱸᱰᱮᱱᱟᱜ ᱤᱪᱟᱹᱜ ᱯᱤᱲ ᱡᱟᱹᱱᱩᱢ ᱯᱤᱲ ᱠᱷᱚᱱ ᱵᱚᱱ ᱧᱩᱨ ᱧᱤᱨ ᱦᱤᱡᱩᱜ ᱠᱟᱱ, ᱵᱟᱝ ᱠᱚ ᱞᱟᱜᱟ ᱦᱚᱪᱚᱜ ᱠᱟᱱ ᱵᱚᱱ, ᱡᱚᱠᱷᱚᱱ ᱩᱱ ᱡᱚᱦᱚᱜ ᱦᱤᱨᱞᱟᱹ ᱢᱟᱨᱟᱝ ᱵᱩᱨᱩ ᱵᱚᱱ ᱩᱱ ᱡᱚᱦᱚᱜ ᱨᱩᱠᱷᱤᱭᱟᱹ ᱟᱠᱟᱫ ᱵᱚᱱᱟ᱾ ᱚᱠᱚᱭ? ᱢᱟᱨᱟᱝ ᱵᱩᱨᱩ᱾ ᱜᱟᱰᱟ ᱟᱸᱡᱮᱫ ᱠᱟᱛᱮ ᱟᱵᱚ ᱯᱟᱨᱚᱢ ᱦᱚᱪᱚ ᱠᱮᱫ ᱵᱚᱱᱟ, ᱵᱟᱵᱚᱱ ᱞᱚᱦᱚᱫ ᱞᱮᱱᱟ᱾ ᱛᱩᱲᱩᱠ ᱠᱚ ᱫᱟᱹᱲ ᱦᱮᱡ ᱮᱱᱟ, ᱜᱟᱰᱟ ᱯᱮᱨᱮᱡ ᱟᱠᱟᱱᱟ᱾ ᱜᱟᱰᱟ ᱯᱮᱨᱮᱡ ᱟᱠᱟᱱ ᱠᱷᱟᱱ ᱛᱟᱭᱚᱢ ᱫᱚ ᱛᱩᱲᱩᱠ ᱠᱚ ᱢᱮᱱ ᱠᱮᱫᱟ, "ᱥᱟᱞᱟ ᱱᱩᱠᱩ ᱨᱮᱱ ᱵᱚᱸᱜᱟ ᱫᱚ ᱟᱹᱰᱤ ᱠᱚ ᱠᱮᱴᱮᱡᱟ᱾" ᱟᱹᱰᱤ ᱠᱚ ᱠᱮᱴᱮᱡ ᱠᱷᱟᱹᱛᱤᱨ ᱟᱵᱚᱨᱮᱱ ᱫᱚ ᱡᱟᱨᱭᱟ ᱫᱚᱠᱚ ᱠᱩᱢᱵᱽᱲᱩ ᱟᱠᱟᱫᱮᱭᱟ ᱱᱟᱦᱟᱜ᱾ ᱛᱚᱵᱮ ᱩᱱ ᱡᱚᱦᱚᱜ ᱨᱮᱵᱚᱱ ᱟᱵᱚ ᱵᱚᱱ ᱥᱚᱯᱚᱛ ᱟᱠᱟᱱᱟ, ᱵᱟᱝᱠᱷᱟᱱ ᱵᱚᱱ ᱱᱤᱭᱟᱢ ᱟᱠᱟᱱᱟ ᱡᱮ ᱵᱟᱝᱟ ᱵᱷᱟᱸᱰᱟᱱ ᱵᱚᱱ ᱩᱢᱩᱜᱼᱟ ᱟᱨ ᱵᱚᱱ ᱡᱟᱝ ᱫᱚᱵᱚᱱ ᱤᱫᱤᱭᱟ ᱜᱟᱰᱟ ᱛᱮ᱾ ᱟᱹᱰᱤ ᱟᱭᱢᱟ ᱥᱟᱨᱦᱟᱣ ᱜᱚᱢᱠᱮ᱾ ᱟᱫᱚ ᱢᱩᱪᱟᱹᱫ ᱨᱮ ᱡᱟᱦᱟᱸ ᱛᱤᱱᱟᱹᱜ ᱜᱮ ᱟᱵᱚ ᱱᱚᱰᱮ ᱠᱚ ᱦᱮᱡ ᱟᱠᱟᱱ ᱚᱥᱴᱤ ᱠᱚ ᱟᱨ ᱵᱟᱝ ᱧᱮᱧᱮᱞᱤᱭᱟᱹ ᱵᱚᱭᱦᱟ ᱢᱤᱥᱤ ᱠᱚ, ᱩᱱᱠᱩ ᱪᱮᱫ ᱵᱤᱱ ᱢᱮᱛᱟ ᱟᱠᱚᱣᱟ? ᱟᱹᱞᱤᱧ ᱫᱚ ᱱᱚᱜᱼᱚ ᱱᱚᱝᱠᱟ ᱞᱤᱧ ᱢᱮᱛᱟᱣ ᱠᱟᱱᱟ, ᱦᱤᱨᱞᱟᱹ ᱢᱟᱨᱟᱝ ᱵᱩᱨᱩ ᱜᱮ ᱢᱮᱱᱛᱮ ᱡᱮ ᱦᱚᱭᱛᱳ ᱠᱤᱪᱷᱩ ᱫᱚ ᱯᱟᱞᱮ ᱠᱚ ᱦᱤᱨᱞᱟᱹ ᱢᱟᱨᱟᱝ ᱵᱩᱨᱩ ᱠᱚ ᱟᱹᱰᱤ ᱜᱟᱱ ᱦᱚᱲ ᱠᱚ ᱢᱮᱱᱮᱜᱼᱟ᱾ ᱦᱩᱰᱤᱧ ᱢᱤᱫ ᱵᱟᱨ ᱦᱚᱲ ᱚᱱᱠᱟ ᱵᱟᱝ ᱠᱚ ᱥᱚᱢᱡᱷᱟᱹᱣ ᱜᱚᱫ ᱠᱟᱱᱟ᱾ ᱦᱳᱭ᱾ ᱩᱱᱠᱩ ᱫᱚ ᱦᱩᱭᱩᱜ ᱠᱟᱱᱟ ᱠᱚ ᱟᱵᱚ ᱱᱤᱭᱟᱹ ᱯᱚᱲᱚᱥᱤ ᱰᱤᱥᱴᱨᱤᱠᱴ ᱨᱮᱱ ᱠᱟᱱᱟ ᱠᱚ᱾ ᱱᱚᱣᱟ ᱤᱧᱟᱹᱜ ᱠᱚᱱᱴᱨᱳᱞ ᱵᱷᱤᱛᱨᱤ ᱨᱮ ᱵᱟᱝᱢᱟ ᱯᱤᱲ ᱵᱷᱤᱛᱨᱤ ᱨᱮ ᱩᱱᱠᱩ ᱫᱚ ᱵᱟᱠᱚ ᱢᱮᱱᱮᱫ᱾ ᱰᱷᱮᱝᱠᱟᱱᱟᱞ ᱢᱟ ᱯᱤᱲ ᱵᱟᱹᱧ ᱵᱮᱨᱮᱫ ᱟᱠᱟᱫ, ᱡᱟᱡᱽᱯᱩᱨ ᱰᱤᱥᱴᱨᱤᱠᱴ ᱨᱮ ᱯᱤᱲ ᱵᱟᱹᱧ ᱵᱮᱨᱮᱫ ᱟᱠᱟᱫ, ᱵᱷᱚᱫᱨᱚᱠ ᱰᱤᱥᱴᱨᱤᱠᱴ ᱨᱮ ᱯᱤᱲ ᱵᱟᱹᱧ ᱵᱮᱨᱮᱫ ᱟᱠᱟᱫ᱾ ᱮᱱᱠᱷᱟᱱ ᱫᱚ ᱱᱤᱭᱟᱹ ᱟᱵᱚ ᱠᱮᱣᱚᱱᱡᱷᱚᱨ ᱫᱚ ᱱᱟᱦᱟᱜ ᱯᱤᱲᱤᱧ ᱵᱮᱨᱮᱫ ᱟᱠᱟᱫ᱾ ᱴᱷᱤᱠ ᱜᱮᱭᱟ, ᱟᱹᱰᱤ ᱟᱭᱢᱟ ᱥᱟᱨᱦᱟᱣ᱾ ᱢᱟ ᱡᱚᱦᱟᱨ ᱜᱮ᱾ ᱢᱟ ᱛᱚᱵᱮ ᱡᱚᱦᱟᱨ ᱜᱮ᱾